ᱡᱚᱝᱜᱚᱞ ᱢᱚᱦᱚᱞ ᱮᱞᱟᱠᱟ ᱨᱮᱭᱟᱜ ᱫᱟᱨᱮ ᱥᱟᱠᱟᱢ ᱱᱚᱝᱠᱟ ᱜᱮ ᱢᱚᱡᱽ ᱥᱟᱡᱽᱛᱮ ᱥᱟᱡᱟᱣ ᱠᱚᱜᱼᱟ᱾ ᱟᱹᱫᱤᱵᱟᱹᱥᱤ ᱦᱚᱲ ᱵᱤᱨ ᱵᱩᱨᱩ ᱥᱟᱶ ᱡᱚᱯᱲᱟᱣ ᱠᱟᱛᱮ ᱵᱤᱨ ᱠᱚ ᱵᱟᱧᱪᱟᱣ ᱫᱚᱦᱚᱭᱟ᱾ ᱵᱤᱨ ᱠᱷᱚᱱ ᱥᱟᱠᱟᱢ, ᱪᱟᱨᱮᱡ, ᱢᱟᱛᱠᱚᱢ, ᱢᱮᱨᱟᱞ, ᱛᱮᱨᱮᱞ, ᱛᱟᱨᱚᱵ ᱥᱮᱸᱫᱽᱨᱟ ᱛᱩᱢᱟᱹᱞ ᱠᱟᱛᱮ ᱜᱷᱟᱨᱚᱸᱡᱽ ᱜᱷᱟᱹᱱᱤ ᱨᱮ ᱥᱩᱱᱩᱢ ᱞᱮᱠᱟ ᱜᱚᱲᱚ ᱥᱚᱯᱚᱦᱚᱫ ᱠᱚ ᱧᱟᱢᱟ᱾ ᱮᱱᱦᱚᱸ ᱨᱮᱸᱜᱮᱡ ᱱᱟᱪᱟᱨ ᱫᱩᱠ ᱫᱟᱸᱫᱷᱤ ᱵᱟᱝ ᱥᱟᱦᱟ ᱟᱠᱟᱱ ᱜᱮᱭᱟ᱾ ᱱᱚᱛᱮ ᱫᱤᱥᱚᱢ ᱥᱟᱥᱚᱱᱤᱭᱟᱹ ᱵᱤᱨ ᱵᱩᱨᱩ ᱨᱮᱭᱟᱜ ᱟᱹᱭᱫᱟᱹᱨ ᱵᱚᱫᱚᱞ ᱵᱚᱫᱚᱞᱮ ᱠᱩᱨᱩᱢᱩᱴᱩ ᱵᱟᱲᱟᱭᱮᱫᱟ᱾ ᱚᱱᱟᱜᱮ ᱵᱚᱛᱚᱨ ᱥᱮᱛᱮᱧᱚᱜᱼᱟ᱾ ᱨᱮᱸᱜᱮᱡ ᱱᱟᱪᱟᱨ ᱟᱹᱫᱤᱵᱟᱹᱥᱤ ᱦᱚᱲ ᱟᱯᱱᱟᱨ ᱵᱤᱨ ᱵᱩᱨᱩ ᱨᱮ ᱯᱟᱞᱮᱱ ᱢᱤᱫ ᱫᱤᱱ ᱠᱚ ᱮᱴᱟᱜᱚᱜ᱾ ᱵᱷᱳᱴ ᱦᱤᱡᱩᱜᱼᱟ, ᱵᱷᱳᱴ ᱪᱟᱞᱟᱜᱼᱟ, ᱱᱟᱣᱟ ᱱᱟᱣᱟ ᱥᱚᱨᱠᱟᱨ ᱠᱚ ᱵᱮᱱᱟᱜᱼᱟ᱾ ᱚᱠᱚᱭᱮ ᱩᱭᱦᱟᱹᱨᱟ ᱟᱹᱫᱤᱵᱟᱹᱥᱤᱭᱟᱜ ᱩᱛᱱᱟᱹᱣ ᱠᱟᱛᱷᱟ? ᱠᱚᱢᱮ ᱯᱩᱞᱤᱥᱮᱨ ᱰᱚᱨᱮ ᱥᱮ 15 ᱴᱟᱠᱟ ᱥᱮ 20 ᱴᱟᱠᱟ᱾ ᱡᱚᱝᱜᱚᱞ ᱢᱚᱦᱚᱞ ᱨᱮ ᱟᱢ ᱡᱩᱫᱤᱢ ᱫᱟᱬᱟᱭᱟ ᱱᱮᱛᱟᱨ, ᱛᱟᱦᱚᱞᱮ ᱠᱷᱟᱱ ᱜᱚᱴᱟ ᱜᱮᱢ ᱧᱮᱞᱟ ᱱᱚᱜᱼᱚ ᱱᱚᱝᱠᱟ ᱢᱟᱛᱠᱚᱢ ᱫᱟᱨᱮ᱾ ᱟᱨ ᱱᱚᱣᱟ ᱢᱟᱛᱠᱚᱢ ᱫᱟᱨᱮ ᱵᱩᱴᱟᱹ ᱨᱮ ᱜᱚᱴᱟ ᱜᱮᱢ ᱧᱮᱞᱟ ᱚᱱᱠᱟ ᱢᱟᱛᱠᱚᱢ᱾ ᱚᱱᱠᱟᱜᱮ ᱱᱚᱜᱼᱚ ᱱᱟ ᱢᱟᱛᱠᱚᱢ ᱦᱟᱞᱟᱝ ᱞᱟᱹᱜᱤᱫ ᱱᱚᱣᱟ ᱟᱹᱫᱤᱵᱟᱹᱥᱤ ᱜᱟᱛᱟᱠ ᱨᱮᱱ ᱦᱚᱲ ᱠᱚᱦᱚᱸ ᱥᱮᱛᱟᱜ ᱠᱷᱚᱱᱟᱜ ᱵᱷᱳᱨ ᱨᱮ ᱵᱮᱨᱮᱫ ᱠᱟᱛᱮ ᱱᱚᱣᱟ ᱢᱟᱛᱠᱚᱢ ᱦᱟᱞᱟᱝ ᱠᱚ ᱪᱷᱩᱴᱟᱹᱜᱼᱟ᱾ ᱛᱟᱲᱟᱢ ᱟᱹᱪᱩᱨ ᱞᱮᱠᱷᱟᱱ ᱟᱨ ᱱᱚᱝᱠᱟ ᱜᱮ ᱧᱮᱞ ᱧᱟᱢᱚᱜᱼᱟ, ᱟᱹᱰᱤ ᱴᱷᱟᱶ ᱨᱮᱜᱮ ᱱᱚᱝᱠᱟ ᱢᱟᱛᱠᱚᱢ ᱧᱩᱨᱩ ᱟᱠᱟᱱᱟ᱾ ᱢᱮᱱᱠᱷᱟᱱ ᱱᱚᱣᱟ ᱤᱫᱤ ᱠᱟᱛᱮ ᱚᱱᱠᱟᱱᱟᱜ ᱯᱞᱮᱱ ᱯᱚᱨᱤᱠᱚᱞᱯᱚᱱᱟ ᱜᱚᱵᱷᱢᱮᱱᱴ ᱠᱚᱠᱷᱚᱱᱳᱭ ᱦᱟᱛᱟᱣ ᱠᱟᱫᱟ? ᱥᱮ ᱟᱹᱫᱤᱵᱟᱹᱥᱤ ᱠᱚ ᱟᱯᱱᱟᱨ ᱞᱮᱠᱟ ᱠᱟᱛᱮ ᱠᱚ ᱦᱟᱞᱟᱝ ᱫᱟᱠᱚ, ᱨᱚᱦᱚᱲ ᱫᱟᱠᱚ, ᱚᱠᱚᱭ ᱫᱚᱠᱚ ᱞᱟᱴᱷᱮᱭᱮᱫᱟ, ᱥᱮ ᱟᱨᱚ ᱮᱴᱟᱜ ᱮᱴᱟᱜ ᱠᱟᱹᱢᱤ ᱨᱮᱠᱚ ᱞᱟᱜᱟᱣ ᱥᱮ ᱠᱚ ᱟᱠᱷᱨᱤᱧ? ᱱᱚᱣᱟ ᱠᱚ ᱤᱫᱤ ᱠᱟᱛᱮ ᱜᱚᱵᱷᱢᱮᱱᱴ ᱛᱤᱱᱟᱹᱜ ᱜᱮ ᱵᱟᱝ ᱥᱚᱪᱮᱛᱚᱱ ᱢᱮᱱᱟᱭᱟ, ᱥᱮ ᱱᱚᱣᱟ ᱠᱚ ᱤᱫᱤ ᱠᱟᱛᱮ ᱩᱭᱦᱟᱹᱨ ᱵᱷᱟᱵᱽᱱᱟ ᱜᱮ ᱵᱟᱭ ᱛᱤᱱᱟᱹᱜ ᱦᱟᱛᱟᱣ ᱮᱫᱟ? ᱢᱤᱫᱴᱟᱝ ᱠᱟᱛᱷᱟ ᱵᱟᱨ ᱵᱟᱨ ᱞᱟᱹᱭᱚᱜᱼᱟ ᱡᱮ ᱵᱤᱨ ᱨᱮ ᱥᱮᱸᱜᱮᱞ ᱠᱚ ᱫᱷᱚᱨᱟᱣᱟᱜ ᱠᱟᱱᱟ ᱟᱹᱫᱤᱵᱟᱹᱥᱤ ᱦᱚᱲ ᱢᱟᱛᱠᱚᱢ ᱦᱟᱞᱟᱝ ᱞᱟᱹᱜᱤᱫ᱾ ᱱᱚᱣᱟ ᱦᱚᱸ ᱢᱤᱫᱴᱟᱝ ᱠᱩᱠᱞᱤ ᱨᱟᱠᱟᱵ ᱠᱟᱱᱟ, ᱢᱤᱫᱴᱟᱝ ᱚᱠᱛᱚ ᱱᱚᱝᱠᱟᱱᱟᱜ ᱚᱡᱩᱦᱟᱛ ᱮᱢ ᱠᱟᱛᱮ ᱜᱚᱵᱷᱢᱮᱱᱴ ᱱᱚᱣᱟ ᱵᱤᱨ ᱵᱩᱨᱩ ᱨᱮᱱᱟᱜ ᱟᱹᱭᱫᱟᱹᱨ ᱵᱚᱦᱩᱡᱟᱛᱤᱠ ᱥᱚᱝᱥᱛᱷᱟ ᱢᱮᱱᱫᱚ ᱠᱳᱢᱯᱟᱱᱤ ᱠᱚᱴᱷᱮᱱ ᱵᱟᱭ ᱮᱢᱟ ᱛᱚ? ᱟᱹᱰᱤ ᱩᱪᱪᱟᱹ ᱠᱟᱱᱟ᱾ ᱪᱮᱫᱟᱜ ᱥᱮ ᱵᱟᱝᱢᱟ ᱱᱚᱣᱟ ᱵᱤᱨ ᱨᱮ ᱥᱮᱸᱜᱮᱞ ᱫᱷᱚᱨᱟ ᱟᱴᱚᱠ ᱞᱟᱹᱜᱤᱫ ᱱᱚᱝᱠᱟ ᱦᱚᱸᱛᱚ ᱦᱩᱭ ᱫᱟᱲᱮᱭᱟᱜᱼᱟ, ᱯᱨᱚᱛᱮᱠᱴᱤ ᱫᱟᱨᱮ ᱨᱮ ᱱᱮᱴ ᱞᱟᱜᱟᱣ ᱠᱟᱛᱮ ᱢᱟᱛᱠᱚᱢ ᱠᱚ ᱥᱚᱝᱜᱨᱚᱦᱚᱭᱟ ᱟᱨ ᱚᱱᱟ ᱠᱚ ᱢᱟᱛᱠᱚᱢ ᱛᱟᱭᱚᱢ ᱫᱟᱨᱟᱢ ᱵᱚᱲᱚ ᱵᱚᱲᱚ ᱵᱨᱮᱱᱰ ᱨᱮᱱᱟᱜ ᱯᱟᱹᱣᱨᱟᱹ ᱨᱮᱠᱚ ᱠᱚᱱᱵᱷᱟᱨᱴ ᱟᱠᱚ ᱟᱨ ᱟᱹᱰᱤ ᱫᱟᱢ ᱫᱟᱢ ᱛᱮᱠᱚ ᱠᱤᱨᱤᱧ ᱦᱟᱛᱟᱣᱟ᱾ ᱟᱹᱫᱤᱵᱟᱹᱥᱤ ᱠᱚᱣᱟᱜ ᱥᱟᱱᱟᱢ ᱩᱭᱦᱟᱹᱨ ᱛᱟᱦᱮᱱᱟ ᱛᱚ ᱢᱤᱫ ᱫᱤᱱ? ᱠᱩᱠᱞᱤ ᱟᱹᱰᱤ ᱯᱚᱨᱤᱥᱠᱟᱨ ᱠᱟᱱᱟ᱾ ᱢᱟᱛᱠᱚᱢ ᱵᱟᱦᱟ ᱫᱟᱨᱮ ᱪᱮᱛᱟᱱ ᱠᱷᱚᱱ ᱦᱟᱱᱮ ᱥᱮᱛᱟᱜ ᱵᱷᱳᱨ ᱠᱷᱚᱱ ᱧᱩᱨᱩ ᱯᱮᱨᱮᱡ ᱟᱠᱟᱱᱟ ᱫᱟᱨᱮ ᱵᱩᱴᱟᱹ ᱨᱮ᱾ ᱱᱚᱝᱠᱟᱱᱟᱜ ᱪᱤᱛᱟᱹᱨ ᱱᱚᱰᱮ ᱧᱮᱞ ᱧᱟᱢᱚᱜ ᱠᱟᱱᱟ᱾ ᱦᱚᱲ ᱠᱚ ᱱᱚᱣᱟ ᱥᱮᱴᱮᱨ ᱠᱟᱛᱮ ᱢᱟᱛᱠᱚᱢ ᱠᱚ ᱦᱟᱞᱟᱝ ᱮᱫᱟ᱾ ᱚᱠᱚᱭ ᱠᱚᱫᱚ ᱮᱠᱟᱞ ᱵᱷᱳᱨ ᱠᱷᱚᱱ ᱥᱮᱴᱮᱨ ᱠᱟᱛᱮ, ᱡᱮ ᱡᱟᱦᱟᱸ ᱢᱟᱛᱠᱚᱢ ᱫᱚ ᱡᱟᱦᱟᱸ ᱠᱚ ᱡᱤᱱᱤᱥ ᱠᱚ ᱵᱮᱱᱟᱣᱟ, ᱚᱱᱟ ᱠᱚ ᱢᱩᱫᱽᱨᱮ ᱡᱟᱦᱟᱸ ᱞᱮᱠᱟ ᱠᱟᱛᱮ ᱣᱟᱭᱤᱱ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱠᱚ ᱡᱩᱫᱤ ᱜᱚᱵᱷᱢᱮᱱᱴ ᱡᱩᱫᱤ ᱚᱱᱠᱟᱱᱟᱜ ᱵᱷᱟᱵᱽ ᱩᱭᱦᱟᱹᱨ ᱵᱷᱟᱵᱽᱱᱟᱭ ᱫᱚᱦᱚᱭᱟ᱾ ᱡᱚᱠᱷᱚᱱ ᱫᱚ ᱧᱟᱢᱚᱜᱼᱟ, ᱵᱟᱝᱠᱷᱟᱡ ᱫᱚ ᱵᱟᱝ ᱧᱟᱢᱚᱜᱼᱟ᱾ ᱢᱟᱱᱮ ᱪᱮᱫ ᱞᱮᱠᱟᱱ, ᱛᱤᱱᱟᱹᱜ ᱜᱟᱱ ᱠᱟᱛᱮ ᱯᱮ ᱟᱹᱠᱷᱨᱤᱧᱟ ᱱᱚᱣᱟ ᱠᱚ? 30 ᱦᱚᱸ ᱪᱟᱞᱟᱜᱼᱟ, 40 ᱦᱚᱸ ᱪᱟᱞᱟᱜᱼᱟ, 35 ᱦᱚᱸ ᱪᱟᱞᱟᱜᱼᱟ᱾ ᱠᱚ ᱵᱮᱱᱟᱣᱟ᱾ ᱛᱚ ᱢᱟᱛᱠᱚᱢ ᱞᱟᱴᱷᱮ ᱠᱤ ᱱᱚᱣᱟ ᱢᱟᱛᱠᱚᱢ ᱠᱷᱚᱱ ᱦᱩᱭᱩᱜᱼᱟ ᱥᱮ ᱟᱨᱚ ᱦᱮᱸ, ᱚᱱᱟ ᱱᱚᱣᱟ ᱢᱟᱛᱠᱚᱢ ᱠᱷᱚᱱ ᱞᱟᱴᱷᱮ ᱦᱚᱸ ᱦᱩᱭᱩᱜᱼᱟ, ᱛᱤᱠᱤ ᱦᱚᱸ ᱦᱩᱭᱩᱜᱼᱟ᱾ ᱫᱚ ᱟᱛᱟ ᱠᱟᱛᱮ ᱦᱩᱭᱩᱜᱼᱟ᱾ ᱟᱨ ᱛᱤᱠᱤ ᱫᱚ ᱡᱚᱡᱚ ᱡᱟᱝ ᱥᱟᱶ ᱛᱮᱠᱚ ᱛᱤᱠᱤᱭᱟ, ᱢᱟᱞᱦᱟᱱ ᱡᱟᱝ ᱠᱚ, ᱡᱚᱡᱚ ᱡᱟᱝ ᱠᱚ᱾ ᱛᱟᱭᱚᱢ ᱫᱟᱨᱟᱢ ᱫᱤᱱ ᱨᱮ ᱢᱤᱫᱴᱟᱝ ᱵᱷᱟᱜᱮ ᱵᱨᱟᱱᱰ ᱨᱮᱱᱟᱜ ᱢᱤᱫᱴᱟᱝ ᱡᱤᱱᱤᱥ ᱵᱮᱱᱟᱣ᱾ ᱮᱸᱰᱮᱠᱷᱟᱱ ᱱᱚᱣᱟ ᱠᱚ ᱟᱛᱮ ᱡᱟᱦᱟᱸᱭ ᱠᱚ ᱟᱹᱫᱤᱵᱟᱹᱥᱤ ᱦᱚᱲ ᱠᱚ ᱥᱮ ᱡᱟᱦᱟᱸᱭ ᱴᱨᱟᱭᱵᱟᱞ ᱮᱞᱟᱠᱟ ᱨᱮᱱ ᱦᱚᱲ ᱠᱚ ᱵᱟᱧᱪᱟᱣ ᱠᱟᱛᱮ ᱢᱮᱱᱟᱜ ᱠᱚᱣᱟ, ᱱᱩᱠᱩ ᱟᱨᱚ ᱤᱠᱳᱱᱚᱢᱤᱠ ᱢᱤᱫᱴᱟᱝ ᱰᱮᱵᱷᱞᱚᱯᱢᱮᱱᱴ ᱡᱟᱭᱜᱟ ᱨᱮᱠᱚ ᱥᱮᱴᱮᱨ ᱫᱟᱲᱮᱭᱟᱜᱼᱟ᱾ ᱢᱮᱱᱠᱷᱟᱱ ᱚᱱᱠᱟᱱᱟᱜ ᱠᱟᱹᱢᱤ ᱦᱚᱨᱟ ᱱᱤᱛ ᱦᱟᱹᱵᱤᱡ ᱛᱮ ᱚᱠᱚᱭᱴᱟᱜ ᱜᱚᱵᱷᱢᱮᱱᱴ ᱦᱚᱸ, ᱵᱷᱟᱨᱚᱛ ᱥᱟᱹᱫᱷᱤᱱ ᱠᱟᱛᱮ 75 ᱤᱭᱟᱨᱥ ᱯᱟᱨᱚᱢ ᱠᱟᱱᱟ ᱚᱞᱨᱮᱰᱤ, ᱮᱱᱛᱮ ᱨᱮᱦᱚᱸ ᱱᱚᱝᱠᱟᱱᱟᱜ ᱠᱤᱪᱷᱩ ᱟᱹᱫᱤᱵᱟᱹᱥᱤ ᱠᱚ ᱰᱮᱵᱷᱞᱚᱯᱢᱮᱱᱴ ᱞᱟᱹᱭᱛᱮ ᱱᱚᱝᱠᱟᱱᱟᱜ ᱠᱤᱪᱷᱩ ᱠᱚᱨᱢᱚᱥᱩᱪᱤ ᱥᱮ ᱠᱟᱹᱢᱤ ᱦᱚᱨᱟ ᱚᱱᱠᱟᱱ ᱡᱟᱹᱥᱛᱤ ᱵᱟᱝ ᱦᱩᱭᱩᱜ᱾ ᱡᱮ ᱢᱤᱫᱴᱮᱱ ᱢᱟᱛᱠᱚᱢ ᱧᱮᱞ ᱦᱩᱭᱩᱜ ᱠᱟᱱᱟ, ᱜᱚᱴᱟ ᱜᱮ ᱱᱚᱣᱟ ᱮᱞᱟᱠᱟ ᱨᱮ ᱢᱟᱛᱠᱚᱢ ᱠᱚ ᱦᱟᱞᱟᱝᱮᱜᱼᱟ, ᱴᱷᱤᱠ ᱟᱪᱷᱮ, ᱠᱤᱱᱛᱩ ᱞᱟᱹᱭᱮᱜᱼᱟ ᱠᱚ ᱡᱮ ᱱᱚᱣᱟ ᱫᱚ ᱠᱷᱩᱵ ᱠᱚᱢ ᱫᱟᱢ ᱛᱮᱠᱚ ᱟᱠᱷᱨᱤᱧᱮᱜᱼᱟ, 40 ᱴᱟᱠᱟ, 50 ᱴᱟᱠᱟ, ᱚᱠᱟ ᱥᱚᱢᱚᱭ ᱫᱚ 20 ᱴᱟᱠᱟ ᱦᱚᱸ᱾ ᱠᱤᱱᱛᱩ ᱤᱧᱟᱹᱜ ᱢᱮᱱ ᱫᱚ ᱡᱩᱫᱤ ᱜᱚᱵᱷᱢᱮᱱᱴ ᱱᱚᱝᱠᱟ ᱩᱭᱦᱟᱹᱨ ᱵᱷᱟᱵᱽᱱᱟ ᱦᱟᱛᱟᱣ ᱠᱮᱭᱟ ᱡᱮ ᱱᱚᱣᱟ ᱮᱠᱴᱩ ᱵᱮᱥᱤ ᱫᱟᱢ ᱛᱮ ᱦᱟᱛᱟᱣ ᱠᱟᱛᱮᱫ ᱥᱮ ᱠᱤᱝᱵᱟ ᱱᱚᱣᱟ ᱢᱟᱛᱠᱚᱢ ᱨᱮᱱᱟᱜ ᱯᱟᱹᱣᱨᱟᱹ ᱜᱮ ᱢᱤᱫᱴᱮᱱ ᱵᱨᱮᱱᱰ, ᱢᱟᱛᱠᱚᱢ ᱨᱮᱱᱟᱜ ᱜᱮ ᱢᱤᱫᱴᱮᱱ ᱵᱨᱮᱱᱰ ᱵᱮᱱᱟᱣ ᱠᱟᱛᱮᱫ ᱡᱩᱫᱤ ᱯᱟᱹᱣᱨᱟᱹᱭ ᱟᱠᱷᱨᱤᱧ ᱠᱮᱭᱟ, ᱱᱚᱝᱠᱟᱱᱟᱜ ᱡᱩᱫᱤ ᱩᱭᱦᱟᱹᱨ ᱵᱷᱟᱵᱽᱱᱟ ᱦᱩᱭ ᱠᱚᱜᱼᱟ, ᱮᱸᱰᱮᱠᱷᱟᱱ ᱫᱚ ᱦᱳᱭᱛᱳ ᱟᱨᱚ ᱡᱟᱹᱥᱛᱤ ᱠᱟᱭᱛᱮ ᱥᱮ ᱟᱨᱚ ᱟᱹᱰᱤ ᱱᱟᱯᱟᱭ ᱵᱷᱟᱵᱽᱛᱮ ᱱᱩᱠᱩ ᱟᱨᱛᱷᱤᱠ ᱵᱷᱟᱵᱽᱛᱮ ᱜᱚᱲᱚ ᱠᱚ ᱧᱟᱢ ᱠᱮᱭᱟ᱾ ᱢᱟᱛᱠᱚᱢ ᱦᱟᱞᱟᱝ ᱛᱟᱞᱟᱛᱮ ᱢᱟᱹᱱᱢᱤ ᱠᱚ ᱜᱚᱲᱚ ᱥᱚᱯᱚᱦᱚᱫ ᱠᱚ ᱧᱟᱢ ᱮᱫᱟ᱾ ᱟᱨ ᱱᱚᱣᱟ ᱫᱚ ᱵᱤᱨ ᱵᱩᱨᱩ ᱛᱟᱦᱮᱱ ᱨᱮᱜᱮ ᱱᱚᱣᱟ ᱫᱚ, ᱪᱮᱫᱟᱜ ᱥᱮ ᱱᱚᱣᱟ ᱵᱤᱨ ᱨᱮᱱᱟᱜ ᱟᱹᱭᱫᱟᱹᱨ ᱡᱩᱫᱤ ᱟᱹᱫᱤᱵᱟᱹᱥᱤ ᱴᱷᱮᱱ ᱠᱷᱚᱱ ᱥᱟᱦᱟ ᱪᱟᱞᱟᱜ, ᱚᱱᱟ ᱮᱱᱠᱷᱟᱱ ᱫᱚ ᱟᱹᱰᱤ ᱟᱱᱟᱴ ᱨᱮᱠᱚ ᱯᱟᱲᱟᱜᱼᱟ᱾ ᱱᱚᱣᱟ ᱫᱚ ᱥᱟᱱᱟᱢ ᱠᱚᱜᱮᱵᱚᱱ ᱵᱩᱡᱽ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱵᱤᱨ ᱵᱩᱨᱩ ᱨᱮᱱ ᱦᱚᱲ ᱠᱚ ᱢᱟᱱᱮ ᱵᱤᱨ ᱪᱮᱛᱟᱱ ᱨᱮ ᱟᱹᱰᱤᱴᱟ ᱜᱮ ᱱᱤᱨᱵᱷᱚᱨ ᱠᱟᱛᱮ ᱢᱮᱱᱟᱜ ᱠᱚᱣᱟ᱾ ᱢᱟ ᱮᱱᱠᱷᱟᱱ ᱱᱚᱝᱠᱟ ᱜᱮ ᱥᱟᱶ ᱵᱚᱱ ᱛᱟᱦᱮᱱ ᱢᱟ, ᱥᱟᱜᱮᱱ ᱥᱟᱶᱛᱮ ᱵᱚᱱ